ᱴᱚᱴᱷᱟ ᱨᱮ ᱵᱮᱱᱟᱣ ᱟᱠᱟᱱ ᱟᱹᱫᱤᱢ ᱠᱷᱮᱨᱣᱟᱞ ᱮᱵᱷᱮᱱ ᱯᱤᱲ ᱮᱲᱜᱚᱫᱟ ᱱᱚᱣᱟ ᱯᱤᱲ ᱨᱮᱱ ᱯᱟᱨᱜᱟᱱᱟ ᱵᱟᱵᱟ, ᱡᱚᱜᱚ ᱯᱟᱨᱜᱟᱱᱟ ᱵᱟᱵᱟ ᱥᱟᱶᱛᱮ ᱟᱡ ᱨᱮᱱ ᱥᱟᱯᱟᱵ ᱛᱤ ᱠᱚ, ᱡᱟᱦᱟᱸᱭᱟᱜ ᱠᱩᱨᱩᱢᱩᱴᱩ ᱛᱮ ᱛᱮᱦᱮᱧ ᱟᱵᱚ ᱠᱷᱮᱨᱣᱟᱞ ᱥᱟᱶᱛᱟ ᱨᱮᱱ ᱢᱟᱹᱱᱢᱤ ᱠᱚ, ᱢᱟᱹᱡᱷᱤ ᱦᱚᱯᱚᱱ ᱠᱚ, ᱢᱟᱹᱡᱷᱤ ᱟᱭᱳ ᱠᱚ, ᱥᱟᱱᱟᱢ ᱠᱚᱵᱚᱱ ᱦᱮᱡ ᱥᱮᱴᱮᱨ ᱟᱠᱟᱱᱟ᱾ ᱩᱱᱠᱩᱣᱟᱜ ᱩᱫᱽᱜᱟᱹᱣ ᱩᱭᱦᱟᱹᱨ, ᱚᱱᱟ ᱮᱱᱮᱢ ᱠᱷᱟᱹᱛᱤᱨ ᱩᱱᱠᱩ ᱤᱧ ᱯᱟᱦᱴᱟ ᱠᱷᱚᱱ ᱡᱚᱛᱷᱟᱛ ᱢᱟᱹᱱ ᱜᱚᱰ ᱡᱚᱦᱟᱨ ᱤᱧ ᱮᱢ ᱪᱟᱞ ᱟᱠᱚ ᱠᱟᱱᱟ᱾ ᱥᱟᱶᱛᱮ ᱛᱮᱦᱮᱧ ᱱᱚᱣᱟ ᱢᱟᱹᱱ ᱢᱟᱹᱪᱤ ᱨᱮᱠᱚ ᱦᱮᱡ ᱥᱮᱴᱮᱨ ᱟᱠᱟᱱ ᱥᱤᱞᱫᱟᱹ ᱢᱩᱞᱩᱠ ᱨᱮᱱ ᱯᱟᱨᱜᱟᱱᱟ ᱵᱟᱵᱟ ᱥᱟᱶᱛᱮ ᱡᱚᱜᱚ ᱯᱟᱨᱜᱟᱱᱟ ᱵᱟᱵᱟ ᱥᱟᱶᱛᱮ ᱟᱨᱚ ᱢᱟᱹᱡᱷᱤ ᱦᱚᱯᱚᱱ ᱠᱚ, ᱯᱟᱨᱜᱟᱱᱟ ᱵᱟᱵᱟ ᱠᱚ ᱡᱟᱦᱟᱸᱭ ᱠᱚ ᱦᱮᱡ ᱥᱮᱴᱮᱨ ᱟᱠᱟᱱᱟ, ᱩᱱᱠᱩ ᱦᱚᱸ ᱤᱧ ᱯᱟᱦᱴᱟ ᱠᱷᱚᱱ ᱡᱚᱛᱷᱟᱛ ᱢᱟᱹᱱ ᱜᱚᱰ ᱡᱚᱦᱟᱨ ᱤᱧ ᱪᱟᱞ ᱟᱠᱚ ᱠᱟᱱᱟ᱾ ᱨᱟᱹᱥᱠᱟᱹ ᱱᱚᱣᱟᱧ ᱵᱩᱡᱷᱟᱹᱣ ᱮᱫᱟ ᱡᱮ ᱱᱩᱱᱟᱹᱜ ᱥᱤᱛᱩᱝ, ᱛᱟᱨᱟᱞ ᱵᱟᱥᱟᱞ ᱥᱤᱛᱩᱝ ᱨᱮ ᱛᱮᱦᱮᱧ ᱟᱵᱚ ᱠᱷᱮᱨᱣᱟᱞ ᱢᱟᱹᱱᱢᱤ ᱠᱚ ᱢᱤᱫᱴᱮᱱ ᱟᱸᱥ ᱵᱚᱱ ᱯᱩᱨᱟᱹᱣ ᱞᱟᱹᱜᱤᱫ ᱛᱮ ᱱᱩᱱᱟᱹᱜ ᱵᱚᱱ ᱥᱟᱦᱟᱣ ᱠᱟᱫᱟ, ᱱᱩᱱᱟᱹᱜ ᱠᱚᱵᱚᱱ ᱠᱚᱥᱴᱚ ᱦᱟᱨᱠᱮᱛᱚᱜ ᱠᱟᱱᱟ᱾ ᱡᱟᱹᱱᱤᱡ ᱠᱷᱟᱱ ᱤᱧᱟᱹᱜ ᱟᱸᱥ, ᱛᱮᱦᱮᱧ ᱡᱟᱦᱟᱸ ᱞᱮᱠᱟ ᱵᱚᱱ ᱩᱭᱦᱟᱹᱨ ᱫᱟ, ᱟᱵᱚ ᱞᱟᱹᱜᱤᱫ ᱛᱮ ᱱᱚᱣᱟ ᱫᱚ ᱥᱟᱨ ᱥᱟᱹᱜᱩᱱᱚᱜ ᱛᱟᱵᱚᱱᱟ᱾ ᱟᱨ ᱚᱱᱟ ᱞᱟᱹᱜᱤᱫ ᱛᱮ ᱟᱵᱚ ᱞᱟᱹᱜᱤᱫ, ᱟᱵᱚ ᱛᱟᱞᱟᱨᱮ ᱟᱭᱢᱟ ᱞᱮᱠᱟᱱ ᱠᱟᱛᱷᱟ ᱦᱤᱡᱩᱜᱼᱟ, ᱠᱟᱹᱢᱤ ᱥᱟᱵᱚᱜᱼᱟ᱾ ᱚᱱᱟᱨᱮ ᱟᱵᱚ ᱠᱷᱮᱨᱣᱟᱞ ᱢᱟᱹᱱᱢᱤ ᱛᱟᱞᱟ ᱨᱮᱜᱮ ᱢᱤᱫ ᱵᱟᱨ ᱫᱚ ᱨᱟᱯᱟᱪᱟᱜ ᱦᱚᱸ ᱦᱤᱡᱩᱜ ᱜᱮᱭᱟ᱾ ᱟᱨ ᱚᱱᱟ ᱨᱟᱯᱟᱪᱟᱜ ᱫᱚ ᱟᱵᱚ ᱟᱹᱜᱤᱞ ᱦᱟᱯᱲᱟᱢ ᱠᱚ ᱡᱮᱢᱚᱱ 10 ᱥᱮᱨᱢᱟ, 2 ᱥᱮᱨᱢᱟ ᱟᱪᱟᱨ ᱵᱤᱪᱟᱹᱨ ᱠᱟᱛᱮ ᱥᱟᱹᱨᱤᱭᱟᱜ ᱠᱚ ᱯᱟᱸᱡᱟ ᱛᱤᱭᱳᱜ ᱞᱮᱫ ᱛᱟᱦᱮᱸᱫ, ᱚᱱᱠᱟ ᱜᱮ ᱟᱵᱚ ᱵᱚᱱ ᱯᱟᱸᱡᱟ ᱛᱤᱭᱳᱜ ᱧᱟᱢᱟᱵᱚᱱ᱾ ᱚᱱᱠᱟᱱ ᱢᱤᱫᱴᱮᱱ ᱨᱤᱠᱟᱹ ᱟᱵᱚ ᱫᱚᱦᱚ ᱦᱩᱭᱩᱜ ᱛᱟᱵᱚᱱᱟ᱾ ᱟᱨ ᱚᱱᱟ ᱨᱤᱠᱟᱹ ᱫᱚᱦᱚ ᱨᱮ ᱯᱳᱭᱞᱳ ᱨᱮᱜᱮ ᱟᱵᱚ ᱡᱟᱦᱟᱸ ᱨᱮ ᱫᱟᱲᱮ ᱦᱟᱛᱟᱣ ᱦᱩᱭᱩᱜ ᱛᱟᱵᱚᱱᱟ, ᱚᱱᱟ ᱫᱚ ᱟᱵᱚᱨᱮᱱ ᱟᱛᱳ ᱜᱚᱨᱟᱢ ᱨᱮ ᱡᱟᱦᱟᱸᱭ ᱵᱚᱸᱜᱟ ᱵᱩᱨᱩ ᱵᱚᱱ ᱢᱟᱱᱟᱣᱮᱫ ᱠᱚᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱮᱸᱫᱽᱨᱟ ᱵᱚᱸᱜᱟ, ᱥᱤᱢᱟᱹ ᱵᱚᱸᱜᱟ, ᱛᱮᱦᱮᱧ ᱨᱮᱱ ᱚᱱᱚᱞ ᱵᱚᱸᱜᱟ ᱵᱤᱫᱩ ᱪᱟᱸᱫᱟᱱ, ᱩᱱᱠᱩ ᱥᱟᱱᱟᱢ ᱠᱚᱴᱷᱮᱱ ᱛᱷᱩᱢ ᱫᱟᱲᱮ ᱵᱚᱱ ᱠᱷᱚᱡᱚᱜᱼᱟ, ᱜᱚᱰᱚᱜᱼᱟ ᱵᱚᱱ, ᱱᱮᱦᱚᱨᱚᱜᱼᱟ ᱵᱚᱱ, ᱡᱚᱦᱟᱨᱚᱜᱼᱟ ᱵᱚᱱ᱾ ᱛᱚᱵᱮ ᱟᱱᱟᱜ ᱟᱵᱚ ᱛᱟᱞᱟᱨᱮ ᱢᱤᱫᱴᱟᱝ ᱫᱷᱤ ᱫᱟᱲᱮ ᱥᱟᱧᱪᱟᱜᱼᱟ᱾ ᱛᱚᱵᱮ ᱟᱱᱟᱜ ᱟᱵᱚ 10 ᱥᱮᱨᱢᱟ, 12 ᱥᱮᱨᱢᱟ ᱟᱪᱟᱨ ᱵᱤᱪᱟᱹᱨ ᱨᱮᱱᱟᱜ ᱡᱟᱦᱟᱸ ᱫᱷᱤ ᱫᱟᱲᱮ ᱢᱟᱹᱱᱢᱤ ᱛᱟᱞᱟᱨᱮ ᱥᱟᱧᱪᱟᱣ ᱨᱮᱱᱟᱜ ᱞᱟᱹᱠᱛᱤ ᱦᱮᱱᱟᱜᱼᱟ, ᱩᱱᱠᱩ ᱚᱱᱟ ᱠᱚ ᱮᱢᱟ ᱵᱚᱱᱟ ᱠᱚ, ᱪᱟᱞ ᱟᱵᱚᱱᱟ ᱠᱚ, ᱯᱟᱹᱨᱥᱤ ᱟᱵᱚᱱᱟ ᱠᱚ᱾ ᱛᱮᱦᱮᱧ ᱦᱚᱸ ᱟᱵᱚᱨᱮᱱ ᱵᱚᱸᱜᱟ ᱵᱩᱨᱩ ᱫᱷᱚᱨᱚᱢ ᱥᱤᱸᱫᱩᱨ ᱧᱩᱛᱩᱢ ᱛᱮ ᱡᱟᱦᱟᱸ ᱵᱚᱱ ᱧᱩᱢ ᱟᱠᱟᱫ ᱠᱚᱫᱚ, ᱩᱱᱠᱩ ᱴᱷᱮᱱ ᱛᱷᱩᱢ ᱫᱟᱲᱮᱧ ᱠᱷᱚᱡᱚᱜ ᱠᱟᱱᱟ᱾ ᱛᱮᱦᱮᱧ ᱡᱟᱦᱟᱸᱭ ᱠᱚ ᱠᱷᱮᱨᱣᱟᱞ ᱥᱟᱶᱛᱟ ᱨᱮᱱ ᱢᱟᱹᱱᱢᱤᱭᱟᱜ ᱵᱩᱜᱤ ᱞᱟᱹᱜᱤᱫ ᱛᱮᱵᱚᱱ ᱠᱟᱹᱢᱤᱭᱮᱫ ᱫᱚ, ᱩᱭᱦᱟᱹᱨᱮᱫ ᱫᱚᱵᱚᱱ, ᱟᱵᱚ ᱴᱷᱮᱱ ᱱᱚᱝᱠᱟᱱ ᱢᱤᱫᱴᱟᱝ ᱛᱷᱩᱢ ᱫᱟᱲᱮ ᱪᱟᱨᱪᱟᱣ ᱦᱚᱪᱚ, ᱯᱟᱹᱨᱥᱤ ᱦᱚᱪᱚ, ᱵᱩᱲᱠᱤᱛ ᱦᱚᱪᱚ᱾ ᱤᱧ ᱢᱟᱲᱟᱝ ᱛᱮ ᱟᱭᱢᱟ ᱞᱮᱠᱟᱱ ᱜᱚᱢᱠᱮ ᱠᱚ ᱫᱟᱢᱟᱱ ᱜᱚᱱᱚᱝᱟᱱ ᱠᱟᱛᱷᱟ ᱠᱚ ᱞᱟᱹᱭ ᱟᱠᱟᱫ ᱛᱟᱵᱚᱱᱟ᱾ ᱛᱷᱩᱛᱤ ᱫᱚ ᱞᱟᱹᱭ ᱞᱮᱠᱷᱟᱱ ᱫᱚ ᱢᱤᱫ ᱨᱚᱠᱚᱢᱟᱜ ᱜᱮ ᱠᱟᱱ ᱜᱮᱭᱟ᱾ ᱮᱱ ᱨᱮᱦᱚᱸ ᱢᱤᱢᱤᱫᱴᱟᱝ ᱢᱟᱹᱱᱢᱤ ᱢᱤᱫ ᱨᱚᱠᱚᱢ ᱠᱟᱛᱮ ᱠᱚ ᱞᱟᱹᱭᱟ᱾ ᱚᱱᱟ ᱞᱟᱹᱭ ᱨᱮ ᱡᱟᱦᱟᱸ ᱠᱚᱧ ᱞᱟᱹᱭ ᱦᱤᱲᱤᱡ ᱜᱚᱫᱟ, ᱠᱷᱮᱨᱣᱟᱞ ᱥᱟᱶᱛᱟ ᱨᱤᱱᱤᱡ ᱢᱟᱹᱡᱷᱤ ᱦᱚᱯᱚᱱ ᱞᱮᱠᱟᱛᱮ ᱟᱯᱮ ᱴᱷᱮᱱ ᱤᱠᱟᱹ ᱫᱚᱧ ᱠᱷᱚᱭ ᱞᱟᱜ ᱫᱚᱦᱚ ᱠᱟᱫᱟ᱾ ᱟᱫᱚ ᱛᱮᱦᱮᱧ ᱡᱟᱦᱟᱸᱭ ᱠᱚᱵᱚᱱ ᱦᱮᱡ ᱥᱮᱴᱮᱨ ᱟᱠᱟᱱᱟ, ᱮᱵᱷᱮᱱ ᱯᱤᱲᱟ, ᱮᱵᱷᱮᱱ ᱠᱟᱹᱢᱤ ᱦᱚᱨᱟ ᱨᱮ ᱛᱤᱱᱟᱹᱜ ᱵᱚᱱ ᱮᱵᱷᱮᱱᱚᱜᱼᱟ, ᱛᱤᱱᱟᱹᱜ ᱵᱚᱱ ᱠᱟᱹᱢᱤᱭᱟ, ᱚᱱᱟ ᱫᱚ ᱟᱵᱚ ᱜᱮᱵᱚᱱ ᱜᱚᱴᱟᱭᱟ᱾ ᱵᱷᱟᱨᱚᱛ ᱫᱤᱥᱚᱢ ᱨᱮ ᱟᱵᱚ ᱠᱷᱮᱨᱣᱟᱞ ᱠᱚᱜᱮ ᱠᱚ ᱞᱟᱹᱭᱟ, ᱟᱵᱚᱣᱟᱜ ᱵᱤᱱᱛᱤ ᱵᱟᱠᱷᱮᱬ ᱠᱚᱨᱮ ᱦᱚᱸ ᱵᱟᱰᱟᱭ ᱧᱟᱢᱚᱜᱼᱟ ᱡᱮ ᱟᱵᱚ ᱜᱮ ᱱᱚᱣᱟ ᱵᱷᱟᱨᱚᱛ ᱫᱤᱥᱚᱢ ᱨᱮᱱ ᱫᱚ ᱯᱟᱹᱦᱤᱞ ᱦᱚᱲ ᱥᱮ ᱥᱮᱫᱟᱭ ᱦᱚᱲ, ᱟᱹᱫᱤᱢ ᱦᱚᱲ ᱠᱟᱱᱟ ᱵᱚᱱ, ᱡᱟᱦᱟᱸᱭᱟᱜ ᱫᱚ ᱪᱟᱭᱜᱟᱲ ᱛᱟᱦᱮᱸ ᱠᱟᱱ ᱛᱟᱠᱚᱣᱟ, ᱪᱟᱢᱯᱟ ᱜᱟᱲ ᱛᱟᱦᱮᱸ ᱠᱟᱱ ᱛᱟᱠᱚᱣᱟ, ᱵᱟᱫᱽᱞᱤ ᱜᱟᱲ ᱛᱟᱦᱮᱸ ᱠᱟᱱ ᱛᱟᱠᱚᱣᱟ, ᱠᱚᱭᱰᱟ ᱜᱟᱲ ᱛᱟᱦᱮᱸ ᱠᱟᱱ ᱛᱟᱠᱚᱣᱟ, ᱠᱷᱟᱭᱨᱤ ᱜᱟᱲ ᱛᱟᱦᱮᱸ ᱠᱟᱱ ᱛᱟᱠᱚᱣᱟ᱾ ᱜᱟᱲ ᱛᱚ ᱜᱟᱲ, ᱱᱚᱝᱠᱟᱱ ᱜᱟᱲ, 12 ᱪᱩᱲᱟᱹ ᱫᱟᱞᱟᱱ ᱛᱟᱦᱮᱸ ᱠᱟᱱ ᱛᱟᱠᱚᱣᱟ᱾ ᱱᱚᱣᱟ ᱥᱮᱨᱮᱧ ᱨᱮᱱᱟᱜ ᱠᱟᱛᱷᱟ, ᱵᱤᱱᱛᱤ ᱨᱮᱱᱟᱜ ᱠᱟᱛᱷᱟ, ᱯᱟᱹᱛᱭᱟᱹᱜ ᱠᱷᱟᱱᱮᱢ ᱵᱷᱟᱜᱮ, ᱵᱟᱢ ᱯᱟᱹᱛᱭᱟᱹᱣ ᱞᱮᱱᱠᱷᱟᱱ ᱱᱚᱣᱟ ᱫᱚ ᱛᱷᱩᱛᱤ ᱫᱚ ᱛᱷᱩᱛᱤ ᱜᱮ᱾ ᱮᱱᱠᱷᱟᱱ ᱯᱟᱹᱛᱭᱟᱹᱜ ᱟᱢ ᱪᱤᱠᱟᱹᱛᱮ? ᱱᱚᱣᱟ ᱦᱚᱸ ᱟᱹᱰᱤ ᱟᱭ ᱩᱢᱟᱹᱨ ᱨᱮᱱᱟᱜ, ᱟᱹᱰᱤ ᱵᱷᱟᱹᱵᱤᱛ ᱨᱮᱱᱟᱜ ᱠᱟᱛᱷᱟ ᱠᱟᱱᱟ᱾ ᱥᱤᱰᱩᱞ ᱴᱨᱟᱭᱤᱵ ᱢᱟᱱᱮ ᱫᱚ ᱦᱩᱭᱩᱜ ᱠᱟᱱᱟ ᱟᱹᱫᱤᱵᱟᱹᱥᱤ ᱠᱟᱛᱷᱟ ᱨᱮ ᱡᱟᱦᱟᱸ ᱛᱤᱱᱟᱹᱜ ᱢᱟᱹᱱ ᱦᱮᱱᱟᱜᱼᱟ, ᱚᱱᱟ ᱠᱷᱚᱱ ᱫᱚ ᱟᱨᱚ ᱚᱱᱟ ᱫᱚ ᱰᱷᱮᱨᱮ ᱰᱷᱮᱨᱮ ᱥᱚ ᱠᱟᱱᱟ᱾ ᱢᱟᱱᱮ ᱵᱚᱨᱵᱚᱨ, ᱯᱚᱪᱟ, ᱮᱠᱫᱚᱢ ᱥᱮᱭᱟ ᱜᱮ᱾ ᱮᱱᱠᱷᱟᱱ ᱱᱤᱥᱲᱟᱹ ᱱᱤᱥᱲᱟᱹ ᱛᱮ ᱱᱚᱣᱟ ᱡᱟᱭᱜᱟ ᱨᱮᱠᱚ ᱟᱹᱜᱩ ᱟᱠᱟᱫ ᱵᱚᱱᱟ᱾ ᱟᱵᱚᱣᱟᱜ ᱵᱩᱜᱤᱭᱟᱜ ᱦᱚᱸᱵᱚᱱ ᱞᱟᱹᱭᱫᱟ, ᱱᱚᱣᱟ ᱫᱚ ᱪᱮᱫ ᱵᱟᱹᱲᱤᱡ ᱜᱮ᱾ ᱟᱨ ᱵᱟᱹᱲᱤᱡᱟᱜ ᱢᱟ ᱵᱟᱹᱲᱤᱡ ᱜᱮᱵᱚᱱ ᱞᱟᱹᱭᱟ᱾ ᱮᱱᱠᱷᱟᱱ ᱡᱟᱦᱟᱸ ᱡᱟᱭᱜᱟ ᱨᱮ ᱦᱤᱡᱩᱜ ᱠᱟᱱ ᱛᱟᱦᱮᱸᱫ, ᱢᱤᱫᱴᱟᱝ ᱡᱟᱹᱛ ᱵᱟᱨᱭᱟ ᱯᱮᱭᱟ ᱩᱯᱟᱫᱟᱱ ᱛᱟᱦᱮᱱ ᱛᱟᱭᱟ, ᱥᱟᱛᱟᱢ ᱛᱟᱦᱮᱱ ᱛᱟᱭᱟ, ᱞᱟᱹᱭ ᱞᱮᱠᱷᱟᱡ ᱫᱚ ᱥᱟᱵᱡᱮᱠᱴ ᱛᱟᱦᱮᱱ ᱛᱟᱭᱟ, ᱚᱱᱟ ᱪᱮᱛᱟᱱ ᱨᱮ ᱩᱱᱤ ᱵᱟᱧᱪᱟᱣ ᱦᱩᱭᱩᱜ ᱛᱟᱭᱟ᱾ ᱢᱤᱫ ᱯᱟᱹᱨᱥᱤ, ᱯᱟᱹᱨᱥᱤ ᱫᱚ ᱛᱟᱦᱮᱸ ᱛᱮᱜᱮ ᱦᱩᱭᱩᱜ ᱛᱟᱭᱟ, ᱫᱷᱚᱨᱚᱢ ᱛᱟᱦᱮᱸ ᱛᱮᱜᱮ ᱦᱩᱭᱩᱜ ᱛᱟᱭᱟ, ᱞᱟᱠᱪᱟᱨ ᱛᱟᱦᱮᱸ ᱛᱮᱜᱮ ᱦᱩᱭᱩᱜ ᱛᱟᱭᱟ, ᱫᱷᱚᱱ ᱟᱹᱨᱤ, ᱫᱷᱚᱱ ᱛᱟᱦᱮᱱ ᱛᱟᱢᱟ, ᱡᱚᱢᱟᱜ ᱧᱩᱣᱟᱜ ᱵᱟᱝ ᱛᱟᱦᱮᱱ ᱛᱟᱢ ᱠᱷᱟᱱ ᱪᱤᱠᱟᱹᱛᱮᱢ ᱵᱟᱧᱪᱟᱜᱼᱟ? ᱚᱱᱟ ᱛᱟᱦᱮᱱ ᱛᱮᱜᱮ ᱦᱩᱭᱩᱜ ᱛᱟᱭᱟ᱾ ᱟᱨ ᱢᱩᱪᱟᱹᱫ ᱨᱮᱱᱟᱜ ᱠᱚ ᱞᱟᱹᱭ ᱮᱫᱟ, ᱱᱟᱦᱟᱜ ᱵᱤᱜᱽᱜᱟᱱᱤ, ᱥᱚᱢᱟᱡᱽ ᱵᱤᱜᱽᱜᱟᱱᱤ ᱠᱚ ᱞᱟᱹᱭ ᱠᱮᱫᱟ, ᱯᱚᱞᱤᱴᱤᱠᱟᱞ ᱠᱚᱱᱥᱟᱥ, ᱨᱟᱡᱽᱱᱤᱛᱤᱠ ᱪᱮᱛᱚᱱᱟ ᱫᱚ ᱛᱟᱦᱮᱸ ᱛᱮᱜᱮ ᱦᱩᱭᱩᱜ ᱛᱟᱭᱟ᱾ ᱛᱟᱦᱚᱞᱮ ᱛᱮᱦᱮᱧ ᱡᱚᱠᱷᱚᱱ ᱢᱟᱹᱡᱷᱤ ᱯᱟᱨᱜᱟᱱᱟ ᱢᱚᱦᱚᱞᱮ ᱠᱟᱹᱢᱤ ᱠᱟᱱᱟ, ᱟᱵᱚ ᱠᱚ ᱢᱮᱛᱟ ᱵᱚᱱ ᱠᱟᱱᱟ ᱪᱷᱳᱴᱳ ᱞᱳᱠ, ᱟᱵᱚ ᱠᱚ ᱢᱮᱛᱟ ᱵᱚᱱ ᱠᱟᱱᱟ ᱩᱯᱚᱡᱟᱹᱛᱤ, ᱟᱨ ᱟᱵᱚ ᱵᱚᱱ ᱞᱟᱹᱭ ᱮᱫᱟ ᱟᱞᱮ ᱫᱚ ᱡᱟᱹᱛᱤ ᱞᱮᱠᱟᱛᱮ ᱢᱮᱱᱟᱜ ᱞᱮᱭᱟ᱾ ᱚᱱᱟ ᱫᱚ ᱩᱱᱠᱩ ᱢᱟᱹᱱᱢᱤ ᱜᱩᱴ ᱨᱮᱫᱚ ᱛᱟᱦᱮᱸ ᱛᱮᱜᱮ ᱦᱩᱭᱩᱜᱼᱟ᱾ ᱢᱤᱫᱴᱟᱝ ᱢᱟᱹᱱᱢᱤ ᱡᱩᱫᱤ ᱦᱚᱲᱢᱚ ᱨᱮ ᱢᱟᱭᱟᱢ ᱵᱟᱝ ᱛᱟᱦᱮᱱ ᱛᱟᱭᱟ, ᱩᱱᱤ ᱡᱮᱢᱚᱱ ᱯᱩᱸᱰ ᱜᱮ ᱧᱮᱞᱚᱜᱼᱟᱭ, ᱵᱚᱦᱚᱜ ᱜᱩᱨᱜᱩᱨᱟᱹᱣ ᱠᱟᱛᱮ ᱜᱚᱡ ᱫᱟᱲᱮᱭᱟᱜᱼᱟ, ᱚᱱᱠᱟ ᱜᱮ ᱟᱵᱚ ᱠᱷᱮᱨᱣᱟᱞ ᱜᱩᱴ ᱨᱮᱱ ᱢᱟᱹᱱᱢᱤ ᱥᱮ ᱟᱹᱫᱤᱵᱟᱹᱥᱤ ᱡᱟᱦᱟᱸᱭ ᱜᱩᱴ ᱨᱮᱱ ᱢᱟᱹᱱᱢᱤ ᱜᱮ ᱮᱴᱟᱜ ᱠᱚ ᱦᱮᱱᱟᱜ ᱜᱮᱭᱟ, ᱮᱱ ᱨᱮᱦᱚᱸ ᱡᱩᱫᱤ ᱢᱟᱭᱟᱢ ᱞᱮᱠᱟ ᱯᱚᱞᱤᱴᱤᱠᱟᱞ ᱠᱚᱱᱥᱟᱥ ᱡᱩᱫᱤ ᱵᱟᱝ ᱦᱤᱡᱩᱜ ᱛᱟᱭᱟ, ᱩᱱᱤ ᱡᱟᱹᱛ ᱫᱚ ᱵᱟᱭ ᱵᱟᱧᱪᱟᱣ ᱫᱟᱲᱮᱭᱟᱜᱼᱟ᱾ ᱢᱟ ᱱᱤᱛᱚᱜ ᱪᱮᱫ ᱵᱚᱱ ᱪᱤᱠᱟᱹᱭᱟ? ᱦᱟᱹᱱᱤ ᱫᱚᱥᱮᱫ ᱢᱮᱭᱟ, ᱨᱟᱡᱽᱱᱤᱛᱤ ᱫᱟᱯᱮ, ᱟᱨ ᱟᱢ ᱤᱧ ᱞᱟᱝ ᱢᱚᱱᱮᱭᱮᱫ ᱛᱟᱦᱮᱸᱫ ᱨᱟᱡᱽᱱᱤᱛᱤ ᱫᱚ ᱵᱟᱞᱟᱝ ᱠᱚᱨᱟᱣᱟ, ᱟᱨ ᱡᱟᱹᱛ ᱵᱟᱧᱪᱟᱣ ᱨᱮᱱᱟᱜ ᱵᱷᱟᱵᱽᱱᱟᱭ ᱞᱟᱹᱭᱫᱟ, ᱯᱚᱞᱤᱴᱤᱠᱟᱞ ᱠᱚᱱᱥᱟᱥ ᱫᱚ ᱦᱮᱡ ᱛᱮᱜᱮ ᱦᱩᱭᱩᱜᱼᱟ᱾ ᱢᱟ, ᱮᱭᱟ ᱢᱟᱹᱡᱷᱤ ᱯᱟᱨᱜᱟᱱᱟ ᱢᱚᱦᱚᱞ ᱫᱚ ᱟᱫᱚᱢ ᱪᱟᱞᱟᱣᱟ ᱥᱮᱢ ᱵᱚᱱᱫᱚᱭᱟ? ᱤᱧᱤᱧ ᱞᱟᱹᱭᱫᱟ ᱵᱚᱱᱫᱚ ᱨᱮᱱᱟᱜ ᱠᱳᱱᱳ ᱠᱟᱛᱷᱟ ᱵᱟᱹᱱᱩᱜᱼᱟ᱾ ᱯᱚᱞᱤᱴᱤᱠᱟᱞ ᱠᱚᱱᱥᱟᱥ ᱱᱚᱣᱟ ᱫᱚ ᱵᱟᱹᱲᱤᱡ ᱠᱟᱛᱷᱟ ᱫᱚ ᱵᱟᱝ ᱠᱟᱱᱟ᱾ ᱱᱚᱣᱟ ᱫᱚ ᱴᱷᱟᱢ ᱴᱷᱟᱢ ᱮᱠᱫᱚᱢ ᱞᱟᱹᱭ ᱟᱯᱮ ᱠᱟᱱᱟ, ᱮᱠᱫᱚᱢ ᱡᱟᱦᱟᱸᱭ ᱠᱚ ᱞᱟᱹᱭᱟ ᱥᱮ ᱴᱤᱥᱟᱹᱣ ᱠᱚᱣᱟ ᱯᱮ᱾ ᱯᱚᱞᱤᱴᱤᱠᱟᱞ ᱠᱚᱱᱥᱟᱥ, ᱨᱟᱡᱽᱱᱤᱛᱤ ᱪᱮᱛᱚᱱᱟ ᱠᱟᱛᱷᱟ ᱫᱚ ᱵᱟᱹᱲᱤᱡᱟᱜ ᱫᱚ ᱵᱟᱝ ᱠᱟᱱᱟ᱾ ᱵᱩᱜᱤᱭᱟᱜ ᱫᱚ ᱪᱮᱫ ᱠᱟᱱᱟ? ᱢᱤᱫᱴᱟᱝ ᱢᱟᱱᱣᱟ ᱜᱩᱴ ᱟᱠᱚᱣᱟᱜ ᱯᱟᱹᱨᱥᱤ, ᱞᱟᱠᱪᱟᱨ, ᱫᱷᱚᱨᱚᱢ ᱠᱚ ᱧᱮᱞ ᱠᱟᱛᱮ ᱩᱱᱤ ᱦᱚᱸᱭ ᱠᱚᱭᱚᱜᱚᱜ ᱠᱟᱱᱟ, ᱱᱩᱭ ᱦᱚᱸᱭ ᱠᱚᱭᱚᱜᱚᱜ ᱠᱟᱱᱟ, ᱮᱭ ᱟᱵᱚ ᱫᱚᱵᱚᱱ ᱢᱤᱫ ᱜᱮᱫᱚᱭᱟ᱾ ᱧᱮᱞ ᱫᱟᱢ, ᱟᱵᱚ ᱫᱚᱵᱚᱱ ᱢᱤᱫ ᱜᱮᱭᱟ᱾ ᱢᱚᱱᱮ ᱠᱟᱜ ᱯᱮ ᱞᱟᱸᱫᱟ ᱜᱚᱫ ᱠᱮᱫᱟ ᱠᱚ᱾ ᱟᱫᱚ ᱚᱠᱛᱚ ᱛᱤᱱᱟᱹᱜ ᱦᱮᱱᱟᱜᱼᱟ ᱜᱚᱢᱠᱮ ᱠᱚ? ᱤᱠᱟᱹᱧ ᱛᱟᱵᱚᱱ ᱯᱮ᱾ ᱟᱫᱚ ᱠᱚ ᱞᱟᱸᱫᱟ ᱜᱚᱫ ᱠᱮᱫᱟ, ᱭᱟ ᱛᱟᱦᱚᱞᱮ ᱟᱵᱚ ᱫᱚᱵᱚᱱ ᱢᱤᱫ ᱜᱮᱭᱟ ᱭᱟ, ᱟᱵᱚ ᱫᱚ ᱡᱚᱛᱚ ᱦᱚᱲ ᱠᱟᱱᱟ ᱵᱚᱱ, ᱠᱷᱮᱨᱣᱟᱞ ᱠᱟᱱᱟ ᱵᱚᱱ᱾ ᱱᱚᱣᱟ ᱡᱚᱠᱷᱚᱱ ᱜᱮ ᱥᱮᱱᱥ, ᱢᱟᱱᱮ ᱢᱚᱱᱮ ᱨᱮ ᱛᱟᱠᱮᱨᱟᱜ ᱠᱚᱣᱟ, ᱩᱱᱠᱩ ᱫᱚ ᱱᱚᱜᱼᱚᱭ ᱡᱮ ᱠᱚ ᱩᱭᱦᱟᱹᱨ ᱜᱚᱫ ᱠᱮᱫ ᱫᱚ, ᱭᱟ ᱟᱵᱚ ᱫᱚᱵᱚᱱ ᱢᱤᱫ ᱜᱮᱫᱚᱭᱟ᱾ ᱟᱠᱚᱣᱟᱜ ᱛᱮ ᱟᱠᱚ ᱠᱚ ᱫᱤᱥᱟᱹ ᱧᱟᱢ ᱮᱱ ᱫᱚ, ᱡᱟᱦᱟᱸ ᱪᱮᱛᱚᱱᱟ, ᱚᱱᱟᱜᱮ ᱨᱟᱡᱽᱱᱤᱛᱤ ᱪᱮᱛᱚᱱᱟ, ᱚᱱᱟᱜᱮ ᱨᱟᱡᱽᱱᱤᱛᱤ ᱪᱮᱛᱚᱱᱟ᱾ ᱛᱟᱦᱞᱮ ᱚᱱᱟ ᱢᱚᱫᱽᱫᱷᱮ ᱨᱮ ᱚᱯᱚᱨᱟᱫᱷ ᱫᱚ ᱪᱮᱫ ᱦᱮᱱᱟᱜᱼᱟ ᱵᱟᱹᱵᱩ? ᱵᱟᱹᱲᱤᱡ ᱫᱚ ᱪᱮᱫ ᱦᱮᱱᱟᱜᱼᱟ? ᱤᱧ ᱟᱢ ᱡᱟᱦᱟᱸ ᱨᱮ ᱯᱚᱨᱚᱵᱽ ᱴᱟᱺᱰᱤ ᱞᱟᱝ ᱧᱟᱯᱟᱢ ᱞᱮᱠᱟ ᱞᱟᱸᱫᱟ ᱠᱟᱛᱮ ᱞᱟᱝ ᱨᱚᱯᱚᱲᱟ, "ᱮᱭ ᱠᱷᱮᱨᱣᱟᱞ ᱵᱚᱭᱦᱟ, ᱚᱠᱟ ᱠᱚᱨᱮᱢ ᱦᱮᱡ ᱟᱠᱟᱱᱟ?" ᱵᱟᱹᱲᱤᱡᱟᱜ ᱠᱟᱱᱟ᱾ ᱢᱮᱱᱠᱷᱟᱱ ᱥᱟᱥᱛᱨᱚᱭ ᱧᱩᱛᱩᱢ ᱟᱫᱟ ᱚᱱᱟ ᱫᱚ ᱯᱚᱞᱤᱴᱤᱠᱟᱞ ᱠᱚᱱᱥᱟᱥ, ᱨᱟᱡᱽᱱᱤᱛᱤ ᱪᱮᱛᱚᱱᱟ᱾ ᱛᱟᱦᱞᱮ ᱵᱟᱹᱲᱤᱡᱟᱜ ᱫᱚ ᱵᱟᱝ ᱠᱟᱱᱟ᱾ ᱟᱫᱚ ᱚᱱᱟ ᱡᱚᱠᱷᱚᱱ ᱩᱭᱦᱟᱹᱨ ᱠᱮᱫᱟ ᱵᱚᱱ, ᱧᱮᱞ ᱧᱟᱢ ᱴᱷᱟᱹᱣᱠᱟᱹ ᱠᱮᱫᱟ ᱵᱚᱱ, ᱟᱫᱚ ᱵᱚᱱ ᱞᱟᱹᱭ ᱫᱟ, ᱦᱮᱸᱭᱟ, ᱟᱵᱚᱣᱟᱜ ᱢᱟ ᱫᱚᱢᱮ ᱠᱚ ᱱᱤᱥᱲᱟᱹᱣᱮᱫ ᱫᱚ, ᱯᱟᱹᱨᱥᱤ ᱦᱚᱸ ᱵᱟᱭ ᱯᱟᱲᱦᱟᱣ ᱦᱚᱪᱚ ᱟᱢᱟ, ᱛᱟᱦᱞᱮ ᱟᱱᱫᱳᱞᱚᱱ ᱦᱩᱭᱩᱜᱼᱟ᱾ ᱭᱟ, ᱫᱷᱚᱨᱚᱢ ᱦᱚᱸ ᱵᱟᱭ ᱢᱟᱱᱟᱣ ᱛᱟᱢᱟ, ᱟᱨ ᱫᱤᱱ ᱜᱮ ᱞᱟᱹᱭᱟᱭ, "ᱠᱤ ᱡᱮ ᱴᱷᱟᱠᱩᱨ ᱯᱩᱡᱟ ᱠᱚᱨᱚ", ᱫᱚᱢᱮ ᱡᱳᱨᱫᱟᱨ ᱵᱚᱱ ᱵᱚᱸᱜᱟᱜᱼᱟ᱾ ᱟᱨ ᱵᱚᱱ ᱞᱟᱹᱭᱟ, "ᱟᱢᱟᱫᱮᱨᱚ ᱮᱱᱠᱳᱰ ᱠᱚᱨᱛᱮ ᱦᱚᱵᱮ᱾" ᱢᱟᱹᱡᱷᱤ ᱟᱹᱭᱩᱨ ᱵᱚᱱᱟ, ᱚᱠᱚᱭ ᱟᱹᱭᱩᱨ ᱵᱚᱱᱟ? ᱛᱟᱦᱞᱮ ᱯᱤᱲ ᱨᱮᱱᱟᱜ ᱟᱹᱭᱩᱨ ᱵᱚᱱᱟ, ᱟᱨ ᱡᱮᱞᱟ ᱨᱮᱱᱟᱜ ᱟᱹᱭᱩᱨ ᱵᱚᱱᱟ, ᱫᱤᱥᱚᱢ ᱯᱟᱨᱜᱟᱱᱟ ᱦᱟᱹᱨᱤᱡ ᱵᱚᱱ ᱡᱩᱛ ᱠᱮᱫᱟ᱾ ᱢᱟᱹᱞᱤᱠ ᱫᱚ ᱚᱠᱟ ᱨᱮᱱ ᱠᱚ ᱛᱤᱸᱜᱩ ᱟᱠᱟᱱᱟ? ᱡᱷᱚᱛᱚ ᱟᱵᱚ ᱥᱟᱶᱛᱟ ᱨᱮᱱ ᱜᱩᱴ ᱨᱮᱱ ᱢᱟᱹᱞᱤᱠ᱾ ᱪᱮᱫᱟᱜ ᱵᱚᱱ ᱢᱟᱹᱞᱤᱠ ᱠᱮᱫ ᱠᱚᱣᱟ? ᱮᱥᱮᱞ ᱧᱚᱜ ᱠᱚᱫᱚ ᱤᱝᱨᱮᱡᱽ ᱠᱚ ᱞᱚᱱᱰᱚᱱ ᱠᱷᱚᱱ ᱢᱤᱫᱴᱮᱱ ᱵᱚᱱ ᱟᱹᱜᱩ ᱵᱟᱲᱟᱭ ᱠᱮᱭᱟ ᱛᱚ᱾ ᱮᱱᱠᱷᱟᱱ ᱪᱮᱦᱨᱟ ᱧᱚᱜ ᱥᱟᱦᱮᱵ ᱮᱢ ᱟᱹᱜᱩ ᱠᱟᱛᱮ ᱛᱚᱢ ᱫᱩᱲᱩᱵ ᱟᱠᱟᱫᱮᱭᱟ᱾ ᱮᱱᱠᱷᱟᱱ ᱛᱤᱱᱮᱢ ᱡᱚᱦᱟᱨᱟᱭ ᱠᱟᱱᱟ, "ᱮ ᱫᱤᱥᱚᱢ ᱯᱟᱨᱜᱟᱱᱟ ᱥᱟᱦᱮᱵ, ᱟᱞᱮ ᱫᱚ ᱵᱟᱧᱪᱟᱣ ᱠᱟᱞᱮ ᱢᱮᱥᱮ, ᱜᱩᱡᱩᱜ ᱠᱟᱱ ᱫᱚᱞᱮ᱾" ᱩᱱᱤ ᱡᱟᱦᱟᱸᱢ ᱡᱚᱦᱟᱨᱮᱭᱟ, ᱜᱩᱡᱩᱜ ᱜᱮᱭᱟᱢ᱾ ᱡᱚᱦᱟᱨᱟᱭ ᱫᱚ ᱦᱩᱭᱩᱜ ᱛᱟᱢᱟ, ᱦᱮᱸᱫᱮᱢ ᱧᱮᱞᱮ ᱠᱟᱱ, ᱢᱚᱴᱟᱢ ᱧᱮᱞᱮ ᱠᱟᱱ, ᱨᱳᱜᱟᱢ ᱧᱮᱞᱮ ᱠᱟᱱ, ᱡᱟᱦᱟᱸ ᱞᱮᱠᱟ ᱜᱮᱢ ᱧᱮᱞᱮ ᱠᱟᱱ, ᱟᱢᱤᱡ ᱡᱩᱫᱤ ᱢᱟᱹᱞᱤᱠ ᱛᱤᱸᱜᱩ ᱠᱟᱛᱮᱢ ᱡᱚᱦᱟᱨᱟᱭ ᱥᱮᱛᱟᱜ ᱟᱹᱭᱩᱵ, ᱛᱟᱦᱞᱮ ᱱᱮᱢ ᱵᱟᱧᱪᱟᱜᱼᱟ᱾ ᱟᱨ ᱱᱚᱜᱼᱚᱭ ᱡᱮ ᱟᱢᱤᱡ ᱢᱟᱹᱞᱤᱠ ᱮᱢ ᱵᱮᱱᱟᱣ ᱫᱟᱲᱮᱭᱟᱫᱮ ᱫᱚ, ᱡᱷᱚᱛᱚ ᱦᱚᱲ ᱛᱮ ᱢᱤᱫ ᱠᱟᱛᱮ ᱟᱵᱚᱭᱤᱡ ᱢᱟᱹᱞᱤᱠ ᱜᱮ ᱫᱚᱦᱚᱭ ᱦᱩᱭᱩᱜᱼᱟ, ᱱᱚᱜᱼᱚᱭ ᱡᱮᱢ ᱵᱩᱡᱽ ᱟᱠᱟᱫ ᱫᱚ, ᱮᱴᱟᱜ ᱦᱚᱲ ᱫᱚ ᱵᱚᱞᱚ ᱦᱚᱪᱚ ᱫᱚ ᱵᱟᱝ ᱜᱟᱱᱚᱜᱼᱟ᱾ ᱨᱟᱡᱽᱱᱳᱭᱛᱤᱠ ᱪᱮᱛᱚᱱᱟ ᱫᱚ ᱯᱟᱠᱚᱴ ᱮᱱᱟ ᱮᱠᱫᱚᱢ᱾ ᱯᱟᱠᱚᱴ ᱮᱱ ᱠᱷᱟᱱ ᱫᱚ, ᱮᱱᱠᱷᱟᱱ ᱜᱮ ᱦᱟᱱᱠᱩ ᱠᱚ ᱞᱟᱹᱭᱫᱟ, ᱥᱟᱹᱨᱤ ᱜᱮᱠᱚ ᱨᱟᱡᱽᱱᱤᱛᱤᱭᱮᱫᱟ᱾ ᱡᱩᱫᱤ ᱵᱚᱱ ᱞᱟᱹᱭᱟ ᱨᱟᱡᱽᱱᱤᱛᱤ ᱠᱟᱱᱟ, ᱨᱟᱡᱽᱱᱤᱛᱤ ᱠᱟᱱᱟ᱾ ᱤᱧᱤᱡ ᱡᱳᱴ ᱵᱷᱟᱹᱭ, ᱤᱧᱤᱡ ᱥᱟᱶᱛᱟ ᱨᱮᱱ ᱢᱟᱹᱱᱢᱤ ᱠᱚ ᱵᱟᱧᱪᱟᱣ ᱞᱟᱹᱜᱤᱫ ᱠᱷᱚᱢᱚᱛᱟ ᱡᱩᱫᱤ ᱥᱟᱵ ᱨᱮᱱᱟᱜ ᱞᱟᱹᱠᱛᱤ ᱦᱮᱱᱟᱜᱼᱟ, ᱥᱟᱢᱟᱡᱤᱠ ᱠᱟᱴᱷᱟᱢᱳ ᱛᱮ ᱡᱩᱫᱤ ᱞᱟᱹᱠᱛᱤ ᱦᱮᱱᱟᱜ ᱟᱠᱟᱫᱟ, ᱚᱱᱟ ᱥᱟᱵᱟ, ᱚᱱᱟ ᱡᱩᱫᱤ ᱠᱚ ᱢᱮᱛᱟᱜᱼᱟ ᱫᱩᱱᱤᱭᱟᱹ ᱨᱮᱱ ᱦᱚᱲ ᱨᱟᱡᱽᱱᱤᱛᱤ ᱠᱟᱱᱟ, ᱨᱟᱡᱽᱱᱤᱛᱤ ᱠᱚᱨᱟᱣ᱾ ᱚᱱᱠᱟᱱ ᱨᱟᱡᱽᱱᱤᱛᱤ ᱛᱤᱧ ᱠᱚᱨᱟᱣ᱾ ᱟᱨ ᱚᱱᱟ ᱡᱩᱫᱤ ᱟᱵᱚ ᱵᱚᱱ ᱞᱟᱹᱭᱟ ᱥᱟᱢᱟᱡᱤᱠ ᱟᱹᱨᱤ ᱠᱟᱱᱟ, ᱠᱷᱚᱢᱚᱛᱟ ᱤᱧ ᱛᱮᱜᱮᱧ ᱥᱟᱵ ᱫᱚᱦᱚᱭᱟ, ᱚᱱᱠᱟᱱ ᱥᱟᱢᱟᱡᱤᱠ ᱟᱹᱨᱤᱧ ᱠᱚᱨᱟᱣᱟ᱾ ᱪᱮᱫ ᱜᱮ ᱧᱩᱛᱩᱢ ᱟᱹᱫᱤᱧᱟᱭ, ᱚᱱᱟᱜᱤᱧ ᱠᱚᱨᱟᱣᱟ᱾ ᱪᱮᱫᱟᱜ? ᱤᱧᱟᱹᱜ ᱥᱟᱶᱛᱟ ᱨᱮᱱ ᱢᱟᱹᱱᱢᱤ ᱴᱷᱮᱱ ᱫᱟᱲᱮ ᱦᱮᱱᱟᱜ ᱟᱠᱟᱫᱟ᱾ ᱟᱢ ᱤᱧ ᱵᱟᱞᱟᱝ ᱵᱟᱧᱪᱟᱜᱼᱟ ᱡᱩᱫᱤ ᱫᱟᱲᱮ ᱦᱚᱲᱢᱚ ᱠᱷᱚᱱ ᱟᱫᱚᱜᱼᱟ᱾ ᱟᱯᱮ ᱵᱟᱯᱮ ᱵᱟᱲᱟᱭᱟ, ᱱᱚᱰᱮ ᱰᱟᱸᱰᱟ ᱨᱮ ᱢᱤᱫᱴᱟᱝ ᱵᱮᱞᱴ ᱦᱮᱱᱟᱜ ᱛᱤᱧᱟ, ᱮᱠᱷᱮᱱ ᱵᱮᱞᱴ ᱛᱮ ᱡᱩᱫᱤᱧ ᱛᱟᱲᱟᱢᱟ, ᱡᱟᱸᱜᱟ ᱜᱚᱦᱚᱲᱚᱜ ᱛᱤᱧᱟ᱾ ᱛᱟᱦᱞᱮ ᱫᱟᱲᱮ ᱵᱮᱜᱚᱨ ᱢᱤᱫᱴᱟᱝ ᱢᱟᱹᱱᱢᱤ ᱵᱟᱭ ᱵᱟᱧᱪᱟᱜᱼᱟ᱾ ᱟᱨ ᱢᱤᱫᱴᱟᱝ ᱡᱟᱹᱛ ᱨᱮᱱ ᱢᱟᱹᱱᱢᱤ ᱟᱠᱚ ᱛᱤᱨᱮ ᱟᱠᱚᱣᱟᱜ ᱩᱭᱦᱟᱹᱨ ᱵᱷᱟᱵᱽᱱᱟ ᱞᱮᱠᱟᱛᱮ ᱟᱠᱚ ᱜᱟᱛᱟᱠ ᱨᱤᱱᱤᱡ ᱢᱟᱹᱱᱢᱤ ᱡᱩᱫᱤ ᱫᱟᱲᱮ ᱞᱮᱠᱟᱛᱮ ᱡᱩᱫᱤ ᱵᱟᱠᱚ ᱥᱟᱧᱪᱟᱣ ᱫᱟᱲᱮᱭᱟᱜᱼᱟ, ᱩᱱᱤ ᱫᱟᱲᱮ ᱵᱟᱠᱚ ᱮᱢ ᱫᱟᱲᱮᱭᱟᱭᱟ, ᱛᱟᱦᱞᱮ ᱩᱱᱠᱩ ᱡᱟᱹᱛ ᱫᱚ ᱵᱟᱠᱚ ᱵᱟᱧᱪᱟᱜᱼᱟ᱾ ᱛᱟᱦᱮᱸ ᱡᱟᱦᱟᱸ ᱛᱤᱱᱟᱹᱜ ᱠᱚ ᱜᱟᱹᱫᱩᱡ ᱟᱢ ᱦᱟᱱᱛᱮ ᱠᱷᱚᱡ, ᱥᱟᱭᱠᱮᱞ ᱫᱮᱵᱚ, ᱢᱚᱴᱚᱨ ᱥᱟᱭᱠᱮᱞ ᱫᱮᱵᱚ, ᱞᱚᱡᱮᱱᱥ ᱫᱮᱵᱚ, ᱟᱞᱚᱢ ᱪᱟᱞᱟᱜᱼᱟ ᱱᱚᱣᱟ ᱨᱟᱹᱯᱩᱫ ᱠᱟᱛᱮ ᱫᱚ᱾ ᱮᱱᱠᱷᱟᱱ ᱩᱱᱠᱩ ᱢᱟ ᱠᱷᱚᱢᱚᱛᱟ ᱨᱮ ᱦᱮᱱᱟᱜ ᱠᱚᱫᱚ, ᱛᱟᱦᱞᱮ ᱪᱮᱫ ᱵᱚᱱ ᱪᱤᱠᱟᱹᱭᱟ? ᱤᱧ ᱟᱢ ᱞᱮᱠᱟ ᱡᱟᱸᱫᱮ ᱫᱟᱸᱫᱮ ᱫᱟᱹᱲ ᱨᱮᱱᱟᱜ ᱫᱚ ᱞᱟᱹᱠᱛᱤ ᱵᱟᱹᱱᱩᱜᱼᱟ᱾ ᱟᱵᱚ ᱵᱚᱱ ᱜᱚᱴᱟ ᱠᱮᱫᱟ ᱱᱚᱣᱟ ᱱᱚᱣᱟ ᱫᱚᱨᱠᱟᱨ ᱛᱟᱞᱮ, ᱟᱞᱮᱭᱤᱡ ᱮ ᱪᱟᱞᱟᱜ ᱠᱟᱱ ᱛᱟᱞᱮᱭᱟ, ᱢᱟᱹᱡᱷᱤ ᱦᱚᱯᱚᱱ ᱞᱮ ᱞᱟᱹᱭ ᱠᱟᱫᱮᱭᱟ, ᱢᱟᱹᱡᱷᱤ ᱦᱚᱯᱚᱱ ᱮ ᱨᱚᱯᱚᱲᱟ, ᱩᱱᱤ ᱵᱚᱱ ᱜᱚᱲᱚᱣᱟᱭᱟ, ᱮᱜᱩᱞᱳ ᱞᱟᱜᱽᱵᱮ᱾ ᱪᱮᱫᱟᱜ ᱵᱟᱢ ᱪᱟᱞᱟᱜᱼᱟ? ᱢᱟᱹᱞᱤᱠᱟᱱᱟ ᱦᱮᱱᱟᱜ ᱟᱠᱟᱫᱟ, ᱡᱚᱠᱷᱚᱱ ᱦᱟᱹᱱᱤ ᱴᱷᱮᱡ ᱵᱮᱥᱤᱭᱟᱜ ᱫᱟᱲᱮ ᱦᱮᱱᱟᱜ ᱟᱠᱟᱫᱟ, ᱥᱟᱝᱵᱤᱫᱷᱟᱱᱤᱠ ᱫᱟᱲᱮ ᱦᱮᱱᱟᱜ ᱟᱠᱟᱫᱟ, ᱪᱟᱞᱟᱣ ᱫᱚᱨᱠᱟᱨ᱾ ᱢᱮᱱᱠᱷᱟᱱ ᱤᱧᱤᱧ ᱞᱟᱦᱟᱭᱮᱱᱟ ᱥᱮ ᱦᱟᱹᱱᱤᱧ ᱞᱟᱦᱟᱭᱮᱱᱟ, ᱤᱧ ᱞᱟᱦᱟ ᱛᱤᱧ ᱥᱮᱱ ᱞᱮᱱᱠᱷᱟᱱ ᱤᱧ ᱵᱮᱥᱤ ᱠᱚ ᱮᱢᱟᱹᱧᱟ, ᱱᱩᱭ ᱞᱟᱹᱭᱫᱟ, ᱚᱱᱟ ᱫᱟᱹᱲ ᱠᱟᱛᱮ ᱫᱚ ᱪᱟᱵᱟ ᱩᱛᱟᱹᱨᱚᱜᱼᱟ᱾ ᱚᱱᱟ ᱫᱟᱹᱲ ᱫᱚ ᱵᱟᱭ ᱵᱩᱜᱤᱭᱟ, ᱚᱱᱟ ᱛᱮᱫᱚᱢ ᱯᱷᱮᱜᱲᱟᱜᱼᱟ, ᱨᱟᱹᱯᱩᱫᱚᱜ ᱟᱢ, ᱡᱟᱸᱫᱮ ᱫᱟᱸᱫᱮᱜ ᱟᱢ᱾ ᱱᱤᱭᱟᱹ ᱢᱩᱞ ᱵᱚᱸᱜᱟ ᱠᱟᱛᱷᱟ ᱡᱩᱫᱤ ᱵᱚᱱ ᱟᱸᱜᱚᱪ ᱛᱤᱭᱳᱜ ᱫᱟᱲᱮᱭᱟᱜᱼᱟ, ᱛᱟᱦᱞᱮ ᱡᱟᱦᱟᱸᱭ ᱠᱚᱠᱚ ᱨᱚᱲᱮᱫ ᱵᱚᱱ ᱫᱚ, ᱩᱱᱠᱩ ᱴᱷᱟᱢ ᱴᱷᱟᱢ ᱟᱵᱚ ᱵᱚᱱ ᱡᱚᱵᱟᱵ ᱫᱟᱲᱮᱭᱟᱠᱚᱣᱟ᱾ ᱟᱞᱮᱭᱟᱜ ᱠᱟᱹᱢᱤ ᱨᱮᱫᱚ ᱵᱷᱩᱞ ᱫᱚ ᱵᱟᱹᱱᱩᱜᱼᱟ᱾ ᱛᱟᱦᱞᱮ ᱛᱮᱦᱮᱧ ᱯᱷᱤᱯᱛᱷ ᱥᱤᱰᱩᱞ ᱫᱚ ᱞᱟᱹᱠᱛᱤᱭᱟ᱾ ᱛᱮᱦᱮᱧ ᱟᱢ ᱥᱤᱰᱩᱞ ᱴᱨᱟᱭᱤᱵ ᱞᱮᱠᱟᱛᱮ ᱵᱟᱵᱚᱱ ᱵᱚᱞᱚ ᱦᱚᱪᱚ ᱟᱠᱚ ᱠᱟᱱᱟ ᱢᱤᱫ ᱫᱚᱞ, ᱟᱨ ᱟᱵᱚ ᱵᱚᱱ ᱞᱟᱹᱭᱫᱟ ᱟᱞᱮ ᱜᱮ ᱥᱤᱰᱩᱞ ᱴᱨᱟᱭᱤᱵ, ᱪᱮᱫᱟᱜ ᱵᱚᱱ ᱞᱟᱹᱭᱫᱟ? ᱛᱟᱦᱞᱮ ᱟᱵᱚ ᱫᱚ ᱥᱤᱰᱩᱞ ᱴᱨᱟᱭᱤᱵ ᱞᱮᱠᱟᱛᱮ ᱥᱚᱝᱵᱤᱫᱷᱟᱱ ᱨᱮᱵᱚᱱ ᱞᱮᱠᱷᱟ ᱟᱠᱟᱱᱟ, ᱵᱟᱵᱚᱱ ᱟᱯᱚᱛᱛᱤ ᱠᱟᱫᱟ᱾ ᱯᱟᱹᱨᱥᱤ ᱮᱭᱤᱴ ᱥᱤᱰᱩᱞ ᱨᱮ ᱵᱚᱞᱚᱭᱮᱱᱟ, ᱵᱟᱵᱚᱱ ᱟᱯᱚᱛᱛᱤ ᱠᱟᱫᱟ, ᱵᱟᱝ ᱠᱷᱚᱛᱤ ᱠᱟᱱᱟ᱾ ᱟᱢᱟᱜ ᱨᱚᱲ, ᱟᱢᱟᱜ ᱥᱮᱨᱮᱧ ᱨᱮᱰᱤᱭᱳ ᱥᱮᱱᱴᱟᱨ ᱨᱮ ᱟᱭᱤᱱᱜᱚᱛᱚ ᱵᱷᱟᱵᱛᱮ ᱵᱚᱞᱚ ᱟᱠᱟᱱ ᱛᱟᱢᱟ, ᱵᱟᱢ ᱟᱯᱚᱛᱛᱤ ᱠᱟᱫᱟ᱾ ᱟᱢᱟᱜ ᱨᱚᱲ, ᱟᱢᱟᱜ ᱪᱮᱦᱨᱟ ᱴᱤᱵᱷᱤ ᱥᱮᱱᱴᱟᱨ ᱨᱮ ᱵᱚᱞᱚ ᱟᱠᱟᱱ ᱛᱟᱢᱟ, ᱵᱟᱢ ᱟᱯᱚᱛᱛᱤ ᱠᱟᱫᱟ᱾ ᱛᱟᱦᱞᱮ ᱯᱷᱤᱯᱛᱷ ᱥᱤᱰᱩᱞ ᱨᱮᱫᱚ ᱟᱢᱟᱜ ᱟᱯᱚᱛᱛᱤ ᱫᱚ ᱪᱮᱫ? ᱟᱯᱚᱛᱛᱤ ᱫᱚ ᱤᱧ ᱟᱢ ᱛᱟᱞᱟ ᱨᱮᱫᱚ ᱛᱟᱦᱮᱸ ᱨᱮᱱᱟᱜ ᱠᱟᱛᱷᱟ ᱫᱚ ᱵᱟᱝ᱾ ᱢᱮᱱᱠᱷᱟᱱ ᱦᱟᱹᱱᱤ ᱡᱮ ᱯᱚᱱᱰᱤᱛ ᱢᱤᱫᱴᱮᱱ ᱦᱮᱱᱟᱭ ᱫᱚ, ᱫᱤᱠᱩ ᱯᱚᱱᱰᱤᱛ, ᱱᱩᱱ ᱫᱤᱱᱮ ᱡᱚᱫ ᱟᱠᱟᱫᱮᱭᱟ ᱵᱚᱦᱚᱜ ᱠᱚᱨᱮ, "ᱵᱟᱹᱵᱩ ᱛᱩᱭ ᱮᱭ ᱯᱟᱨᱵᱤ, ᱱᱤᱛᱚᱜ ᱫᱚ ᱟᱢ ᱫᱚ ᱪᱟᱨᱪᱟ ᱢᱮ ᱜᱚᱴᱟ, ᱢᱟᱹᱡᱷᱤ ᱯᱟᱨᱜᱟᱱᱟ ᱢᱚᱦᱚᱞ ᱡᱟᱦᱟᱸᱭ ᱠᱟᱹᱢᱤ ᱠᱟᱱᱟ, ᱱᱚᱣᱟ ᱫᱚ ᱨᱟᱡᱽᱟᱹᱨᱤ ᱠᱟᱱᱟ ᱵᱟᱵᱟ, ᱟᱞᱚ ᱥᱮᱯᱮ ᱪᱟᱞᱟᱜᱼᱟ᱾ ᱟᱨ ᱩᱱᱤᱭᱟᱜ ᱫᱟᱹᱲ ᱟᱹᱪᱩᱨ ᱞᱟᱹᱜᱤᱫ ᱢᱚᱴᱚᱨ ᱥᱟᱭᱠᱮᱞ ᱨᱮᱱᱟᱜ ᱥᱩᱱᱩᱢ ᱠᱚ, ᱯᱚᱭᱥᱟ ᱠᱚ, ᱴᱟᱠᱟ ᱠᱩᱲᱤ, ᱟᱨ ᱢᱤᱴᱤᱝ ᱨᱮ, ᱢᱤᱪᱷᱤᱞ ᱨᱮ ᱤᱫᱤ ᱞᱟᱹᱜᱤᱫ ᱛᱮ ᱜᱟᱹᱰᱤ ᱠᱚ ᱡᱚᱛᱚ ᱠᱚ ᱵᱮᱵᱚᱥᱛᱷᱟᱭ ᱠᱟᱱᱟ᱾ ᱪᱮᱫᱟᱜ ᱠᱚ ᱵᱮᱵᱚᱥᱛᱷᱟᱭ ᱠᱟᱱᱟ? ᱩᱱᱤ ᱧᱮᱞ ᱟᱠᱟᱫᱟᱭ, ᱱᱩᱱ ᱢᱟᱨᱟᱝ ᱢᱤᱫᱴᱟᱝ ᱡᱟᱹᱛ ᱢᱩ ᱨᱮ ᱵᱟᱵᱮᱨ ᱠᱟᱛᱮ ᱱᱩᱱ ᱫᱤᱱᱤᱧ ᱮᱱᱮᱡ ᱟᱠᱟᱫᱮᱭᱟ᱾ ᱛᱮᱦᱮᱧ ᱱᱩᱠᱩ ᱚᱱᱟ ᱡᱚᱛᱚ ᱠᱚ ᱞᱟᱲᱟ ᱠᱟᱛᱮ ᱠᱚ ᱞᱟᱹᱭ ᱫᱟ, "ᱵᱟᱝ, ᱟᱢᱟᱜ ᱠᱟᱛᱷᱟ ᱫᱚ ᱵᱟᱞᱮ ᱮᱱᱮᱡᱼᱟ᱾" ᱟᱫᱚ ᱤᱧ ᱞᱮᱠᱟᱱ ᱞᱮᱣᱲᱟ ᱠᱚᱢᱟ ᱦᱮᱱᱟᱜ ᱠᱚᱜᱮ ᱢᱤᱫ ᱵᱟᱨ᱾ ᱵᱟᱵᱟ, ᱥᱟᱨ ᱞᱮᱠᱟᱭ ᱵᱟᱜᱟᱣ ᱠᱟᱱ ᱛᱟᱢᱟ᱾ ᱞᱟᱹᱭ ᱫᱟᱭ, "ᱫᱮᱞᱟ ᱦᱤᱡᱩᱜ ᱯᱮ, ᱟᱨ ᱢᱤᱫᱴᱮᱱ ᱰᱟᱦᱟᱨᱤᱧ ᱩᱫᱩᱜ ᱟᱯᱮ ᱠᱟᱱᱟ᱾" ᱦᱮᱸ ᱟᱯᱩᱧ, ᱟᱢᱤᱡ ᱢᱟᱹᱞᱤᱠ ᱫᱚ ᱚᱠᱚᱭ ᱠᱟᱱᱟᱭ? ᱜᱟᱹᱞᱤᱢ ᱫᱟᱲᱮ ᱫᱚ ᱚᱠᱚᱭ ᱠᱟᱱᱟᱭ? ᱟᱢ ᱨᱮᱱ ᱥᱟᱶᱛᱟ ᱨᱮᱱ ᱢᱟᱹᱱᱢᱤ ᱢᱤᱫᱴᱟᱝ ᱦᱮᱱᱟᱜ ᱠᱚᱣᱟ᱾ ᱦᱚᱲᱟᱜ ᱚᱱᱟ ᱠᱟᱛᱷᱟ ᱞᱟᱹᱭ ᱦᱩᱭ ᱞᱮᱱ ᱛᱟᱦᱮᱸ ᱦᱟᱥᱯᱟᱛᱟᱞ ᱨᱮ, ᱫᱤᱥᱚᱢ ᱞᱟᱹᱜᱤᱫ ᱠᱟᱹᱢᱤ ᱫᱚ ᱵᱩᱜᱤᱭᱟ, ᱢᱮᱱᱠᱷᱟᱱ ᱟᱢᱤᱡ ᱜᱟᱹᱞᱤᱢ ᱫᱚ ᱠᱩᱲᱤ ᱚᱠᱚᱭ ᱛᱟᱢ ᱟᱢᱤᱡ? ᱦᱟᱱᱛᱮ ᱠᱷᱚᱡ ᱠᱚ ᱮᱢᱚᱜ ᱠᱟᱱᱟ ᱵᱩᱫᱽᱫᱷᱤ ᱫᱤᱥᱟᱹ᱾ ᱟᱢᱟᱜ ᱵᱩᱫᱽᱫᱷᱤ ᱜᱮ ᱵᱟᱹᱱᱩᱜ ᱛᱟᱢᱟ, ᱢᱤᱫᱴᱟᱝ ᱥᱚᱢᱟᱡᱽ ᱨᱮᱱ ᱢᱟᱹᱱᱢᱤ ᱪᱮᱫ ᱞᱮᱠᱟ ᱠᱟᱛᱮᱢ ᱟᱹᱭᱩᱨ ᱠᱚᱣᱟ? ᱟᱨ ᱟᱢᱮᱢ ᱞᱟᱹᱭᱫᱟ ᱥᱟᱶᱛᱟ ᱨᱮᱱ ᱢᱟᱹᱱᱢᱤ ᱵᱩᱜᱤ ᱰᱟᱦᱟᱨ ᱛᱤᱧ ᱤᱫᱤ ᱠᱚᱣᱟ, ᱚᱠᱟ ᱨᱮᱪᱚᱢ ᱦᱚᱡᱟᱢ ᱦᱚᱴᱚ ᱠᱟᱠᱚᱣᱟ᱾ ᱫᱟᱭᱟ ᱠᱟᱛᱮ ᱤᱧᱤᱧ ᱱᱮᱦᱚᱨᱟᱢ ᱠᱟᱱᱟ, ᱱᱚᱣᱟ ᱠᱚᱫᱚ ᱵᱟᱹᱜᱤᱭ ᱢᱮ᱾ ᱞᱟᱦᱟᱛᱮ ᱢᱤᱫ ᱛᱮᱵᱚᱱ ᱠᱟᱹᱢᱤ ᱠᱟᱫᱟ, ᱟᱵᱚ ᱛᱟᱞᱟᱨᱮ ᱡᱩᱫᱤ ᱵᱷᱩᱞ ᱵᱩᱡᱷᱟᱹᱵᱩᱡᱷᱤ ᱦᱮᱱᱟᱜ ᱠᱷᱟᱱ, ᱨᱚᱯᱚᱲ ᱟᱵᱚᱱ ᱫᱩᱲᱩᱵ ᱠᱟᱛᱮ, ᱚᱱᱟᱨᱮ ᱥᱚᱛᱮ ᱠᱟᱛᱮ᱾ ᱦᱟᱺᱰᱤ ᱯᱟᱹᱣᱨᱟᱹ ᱞᱟᱹᱠᱛᱤ ᱞᱮᱠᱷᱟᱱ ᱵᱟᱵᱚᱱ ᱧᱩᱭᱟ᱾ ᱢᱤᱫᱴᱟᱝ ᱡᱟᱹᱛᱮᱢ ᱵᱟᱧᱪᱟᱣ ᱠᱷᱟᱱ ᱩᱱᱟᱹᱜ ᱫᱷᱟᱹᱨᱤᱡ ᱩᱭᱦᱟᱹᱨ ᱦᱩᱭᱩᱜᱼᱟ᱾ ᱠᱚᱲᱟᱢ ᱪᱮᱴᱟᱜ, ᱦᱟᱺᱰᱤ ᱠᱟᱛᱮᱧ ᱧᱩ ᱠᱟᱛᱮᱧ ᱠᱚᱲᱟᱢᱤᱧ ᱪᱮᱴᱟᱜ ᱠᱮᱫᱟ, ᱚᱱᱟ ᱠᱚᱫᱚ ᱵᱟᱝ ᱪᱟᱞᱟᱜᱼᱟ᱾ ᱡᱚᱛᱚ ᱠᱚᱛᱮ ᱵᱚᱱ ᱩᱭᱦᱟᱹᱨ ᱠᱚᱣᱟ, ᱤᱧ ᱟᱢ ᱨᱮᱱ ᱜᱤᱫᱽᱨᱟᱹ ᱠᱚ ᱚᱠᱟ ᱡᱟᱭᱜᱟ ᱨᱮ ᱱᱩᱠᱩ ᱜᱤᱫᱽᱨᱟᱹᱧ ᱫᱚᱦᱚ ᱦᱚᱴᱚ ᱠᱟᱠᱚ ᱠᱟᱱᱟ᱾ ᱟᱢ ᱨᱮᱱ ᱦᱚᱯᱚᱱ ᱡᱩᱫᱤ ᱟᱢ ᱵᱟᱢ ᱩᱭᱦᱟᱹᱨᱮᱭᱟ, ᱛᱟᱦᱞᱮ ᱪᱤᱞᱮ ᱩᱭᱦᱟᱹᱨᱮᱭᱟ? ᱚᱱᱟ ᱞᱟᱹᱜᱤᱫ ᱛᱮ ᱤᱧᱟᱹᱜ ᱫᱚ ᱱᱮᱦᱚᱨ, ᱟᱵᱚ ᱛᱮᱦᱮᱧ ᱡᱟᱦᱟᱸᱭ ᱠᱚ ᱡᱩᱫᱤ ᱱᱚᱝᱠᱟ ᱵᱚᱱ ᱦᱮᱣᱟ ᱟᱠᱟᱱ ᱠᱷᱟᱱ, ᱵᱟᱹᱧ ᱧᱩ ᱫᱟ ᱠᱟᱛᱮ ᱵᱟᱹᱧ ᱛᱟᱦᱮᱸ ᱫᱟᱲᱮᱭᱟᱜᱼᱟ᱾ ᱟᱯᱩᱧ ᱠᱚ ᱱᱤᱭᱟᱹ ᱛᱤᱧ ᱱᱮᱦᱚᱨ, ᱫᱚᱨᱠᱟᱨ ᱞᱮᱱᱠᱷᱟᱱ ᱢᱟᱹᱡᱷᱤ ᱯᱩᱡᱟᱹ ᱨᱮᱱᱟᱜ ᱫᱩᱲᱩᱵ ᱨᱮ ᱟᱢ ᱫᱚ ᱟᱞᱚᱢ ᱪᱟᱞᱟᱜᱼᱟ, ᱵᱟᱹᱲᱛᱤ ᱧᱚᱜ ᱯᱟᱪᱮᱫ ᱮᱢ ᱨᱚᱲ᱾ ᱟᱢ ᱫᱚ ᱱᱤᱭᱟᱹ ᱜᱮ ᱞᱟᱹᱭ ᱢᱮ, ᱵᱟᱹᱵᱩ ᱠᱚ ᱤᱧ ᱫᱚ ᱞᱟᱦᱟᱛᱤᱧ ᱥᱮᱬᱟ ᱜᱚᱫ ᱟᱠᱟᱫᱟ, ᱤᱠᱟᱹᱧ ᱠᱷᱚᱡᱚᱜ ᱠᱟᱱᱟ, ᱟᱯᱮ ᱵᱟᱵᱟ ᱛᱮᱦᱮᱧ ᱟᱠᱚᱣᱟᱜ ᱵᱩᱜᱤ ᱞᱟᱹᱜᱤᱫ ᱯᱮ ᱫᱩᱲᱩᱵ ᱟᱠᱟᱱᱟ, ᱵᱷᱟᱜᱮᱭᱟᱜ ᱜᱮᱯᱮ ᱴᱚᱴᱟ ᱩᱰᱩᱠ ᱛᱟᱵᱚᱱᱟ, ᱥᱟᱹᱨᱤᱭᱟᱜ ᱜᱮᱯᱮ ᱵᱟᱪᱷᱟᱣ ᱛᱟᱵᱚᱱᱟ, ᱚᱱᱟ ᱨᱮᱫᱚ ᱤᱧ ᱫᱚ ᱦᱮᱸ ᱥᱟᱹᱨᱤ ᱦᱮᱱᱟᱜ ᱟᱠᱟᱫᱤᱧᱟ᱾ ᱱᱚᱣᱟ ᱠᱚ ᱠᱟᱛᱷᱟ ᱞᱟᱹᱭ ᱠᱟᱛᱮ ᱜᱮ ᱟᱨᱚ ᱟᱭᱢᱟ ᱠᱟᱛᱷᱟ ᱛᱟᱦᱮᱱ ᱛᱩᱞᱩᱡ ᱜᱚᱢᱠᱮ ᱠᱚ ᱟᱹᱰᱤ ᱠᱤᱪᱷᱩ ᱠᱚ ᱞᱟᱹᱭᱟ᱾ ᱩᱱᱠᱩᱣᱟᱜ ᱫᱟᱢᱟᱱ ᱚᱠᱛᱚ ᱠᱚᱧ ᱦᱟᱛᱟᱣ ᱟᱠᱟᱫ ᱛᱟᱠᱚᱣᱟ᱾ ᱱᱚᱣᱟ ᱠᱟᱨᱚᱱ ᱛᱮ ᱠᱟᱹᱴᱤᱡ ᱡᱟᱹᱥᱛᱤ ᱧᱚᱜ ᱤᱧ ᱞᱟᱹᱭ ᱠᱮᱫᱟ, ᱟᱨ ᱛᱤᱥ ᱫᱤᱱ ᱦᱤᱡᱩᱜ ᱪᱚ ᱵᱟᱝ ᱪᱚ, ᱦᱚᱭᱛᱳ ᱵᱟᱝ ᱦᱚᱧ ᱦᱤᱡᱩᱜᱼᱟ᱾ ᱛᱚ ᱯᱚᱞᱤᱴᱤᱠᱟᱞ ᱠᱚᱱᱥᱟᱥ ᱡᱤᱱᱤᱥ ᱪᱮᱛᱟᱱ ᱨᱮ ᱟᱵᱚ ᱴᱷᱟᱢ ᱴᱷᱟᱢ ᱢᱤᱫᱴᱟᱝ ᱠᱞᱤᱭᱟᱨ ᱟᱭᱰᱤᱭᱟ ᱢᱤᱫᱴᱟᱝ ᱛᱟᱦᱮᱸ ᱫᱚᱨᱠᱟᱨ᱾ ᱠᱷᱚᱢᱚᱛᱟ ᱨᱮᱱᱟᱜ ᱢᱟᱹᱞᱤᱠ ᱚᱠᱟ ᱠᱚᱨᱮ ᱦᱮᱱᱟᱜ ᱟᱠᱟᱫᱟ, ᱚᱱᱟ ᱠᱚᱨᱮ ᱠᱷᱚᱱ ᱟᱵᱚ ᱫᱚ ᱵᱟᱵᱚᱱ ᱥᱟᱦᱟᱜᱼᱟ᱾ ᱱᱚᱜᱼᱚ ᱱᱚᱝᱠᱟ ᱟᱵᱚ ᱵᱟᱲᱟᱭ ᱫᱚᱨᱠᱟᱨ᱾ ᱟᱵᱚᱣᱟᱜ ᱛᱤᱱᱟᱹᱜ ᱦᱮᱱᱟᱜ ᱟᱠᱟᱫᱟ, ᱪᱮᱫ ᱫᱷᱚᱨᱚᱢ ᱵᱚᱸᱜᱟᱢ ᱞᱟᱹᱭ, ᱟᱨ ᱡᱟᱦᱟᱸ ᱜᱮᱢ ᱞᱟᱹᱭ, ᱵᱚᱸᱜᱟ ᱵᱩᱨᱩ ᱢᱟᱱᱟᱣ ᱨᱮᱱᱟᱜ ᱫᱚ, ᱢᱮᱱᱮᱠ ᱨᱮᱱᱟᱜ ᱫᱚ ᱟᱹᱰᱤ ᱟᱢᱫᱟ ᱦᱮᱱᱟᱜ ᱟᱠᱟᱫᱟ᱾ ᱵᱚᱸᱜᱟ ᱫᱟᱲᱮ ᱢᱟ ᱦᱮᱱᱟᱜ ᱜᱮ, ᱛᱮᱱ ᱚᱱᱟ ᱩᱱᱠᱩ ᱵᱚᱸᱜᱟ ᱵᱩᱨᱩ ᱢᱟᱱᱟᱣ ᱞᱮᱠᱚ ᱠᱷᱟᱱ ᱟᱨᱚ ᱢᱟᱹᱞᱤᱠ ᱫᱚ ᱟᱢ ᱜᱮᱢ ᱦᱩᱭᱩᱜᱼᱟ, ᱱᱟᱭᱠᱮ ᱦᱩᱭᱩᱜ ᱛᱟᱢᱟᱭ ᱟᱢᱟᱜ ᱢᱟᱹᱞᱤᱠ᱾ ᱟᱨ ᱮᱴᱟᱜ ᱨᱮᱢ ᱥᱮᱱ ᱞᱮᱱᱠᱷᱟᱱ ᱮᱴᱟᱜ ᱜᱮ ᱢᱟᱹᱞᱤᱠᱚᱜᱼᱟ᱾ ᱱᱚᱜᱼᱚᱭ ᱡᱮ ᱢᱟᱹᱞᱤᱠ ᱠᱟᱱᱟ ᱵᱚᱱ ᱨᱟᱹᱯᱩᱫ ᱮᱫ ᱫᱚ ᱱᱤᱡᱮᱛᱮ, ᱟᱵᱚ ᱜᱮ ᱵᱟᱝ ᱵᱩᱡᱽ ᱠᱟᱛᱮ ᱢᱤᱫᱴᱟᱝ ᱡᱟᱹᱛ ᱨᱮᱱᱟᱜ ᱫᱟᱲᱮ ᱵᱚᱱ ᱱᱟᱥᱟᱣ ᱜᱤᱰᱤ ᱠᱟᱜ ᱠᱟᱱᱟ, ᱚᱛᱷᱚᱪᱚ ᱵᱟᱵᱚᱱ ᱵᱩᱡᱽ ᱮᱫᱟ᱾ ᱚᱱᱟᱛᱤᱧ ᱞᱟᱹᱭᱟ, ᱟᱵᱚᱨᱮᱱ ᱵᱚᱸᱜᱟ ᱵᱩᱨᱩ ᱪᱮᱛᱟᱱ ᱨᱮ ᱱᱤᱯᱷᱩᱴ ᱯᱟᱹᱛᱭᱟᱹᱣ ᱵᱷᱚᱨᱥᱟ, ᱟᱵᱚᱨᱮᱱ ᱢᱟᱹᱡᱷᱤ ᱵᱟᱵᱟ ᱪᱮᱛᱟᱱ ᱨᱮ ᱱᱤᱯᱷᱩᱴ ᱯᱟᱹᱛᱭᱟᱹᱣ ᱵᱷᱚᱨᱥᱟ ᱫᱚᱦᱚᱭ ᱛᱟᱵᱚᱱ ᱯᱮ᱾ ᱚᱱᱟ ᱛᱟᱞᱟ ᱛᱮᱜᱮ ᱟᱵᱚ ᱛᱤᱨᱮ ᱠᱷᱚᱢᱚᱛᱟ, ᱟᱵᱚ ᱛᱤᱨᱮ ᱵᱚᱸᱜᱟ ᱫᱟᱲᱮ, ᱡᱚᱛᱚᱣᱟᱜ ᱦᱮᱱᱟᱜᱼᱟ, ᱦᱩᱭᱩᱜᱼᱟ᱾ ᱵᱷᱤ ᱫᱟᱲᱮ ᱨᱮᱱᱟᱜ ᱟᱵᱚ ᱵᱚᱱ ᱟᱨᱚᱡᱚᱜᱼᱟ ᱵᱚᱱ, ᱱᱮᱦᱚᱨᱚᱜᱼᱟ ᱵᱚᱱ᱾ ᱟᱨ ᱢᱤᱫᱴᱟᱝ ᱱᱮᱦᱚᱨ ᱛᱟᱦᱮᱱ ᱠᱟᱱ ᱛᱤᱧᱟ, ᱥᱮᱨᱣᱟ ᱨᱮ ᱡᱟᱹᱥᱛᱤ ᱠᱟᱨᱛᱮ ᱦᱟᱺᱰᱤ ᱯᱟᱹᱣᱨᱟᱹ ᱵᱚᱱ ᱵᱚᱱᱫᱚᱭᱟ᱾ ᱟᱨ ᱰᱟᱹᱱ ᱰᱟᱹᱯᱟᱹᱱ ᱤᱫᱤ ᱠᱟᱛᱮ ᱫᱚ ᱟᱵᱚ ᱮᱠᱟᱞ ᱜᱮ ᱠᱟᱹᱭᱡᱟᱹ ᱠᱷᱟᱹᱯᱟᱹᱨᱤ ᱵᱚᱱ ᱵᱚᱱᱫᱚᱭᱟ᱾ ᱢᱟᱨᱟᱝ ᱵᱩᱨᱩᱭ ᱜᱚᱡᱤᱧ ᱠᱷᱟᱱ ᱫᱚᱭ ᱜᱚᱡᱤᱧᱟ, ᱟᱨ ᱫᱚᱦᱚᱧ ᱠᱷᱟᱱ ᱫᱚᱭ ᱫᱚᱦᱚᱭᱤᱧᱟ᱾ ᱛᱮᱦᱮᱧ ᱰᱟᱹᱱ ᱵᱟᱧᱪᱟᱣ ᱨᱮᱫᱚ ᱟᱹᱰᱤ ᱟᱢᱫᱟ ᱜᱚᱞᱯᱚ ᱦᱮᱱᱟᱜ ᱟᱠᱟᱫᱟ᱾ ᱟᱯᱮ ᱯᱮ ᱧᱮᱞᱟ, ᱯᱨᱚᱥᱟᱥᱚᱱ ᱦᱚᱸ ᱰᱟᱹᱱ ᱫᱚ ᱵᱟᱠᱚ ᱪᱟᱵᱟ ᱠᱚᱣᱟ᱾ ᱚᱱᱟ ᱢᱤᱫᱴᱮᱱ ᱜᱳᱞᱜᱷᱟᱴ ᱠᱟᱱᱟ, ᱜᱳᱞᱳᱠ ᱫᱷᱟᱸᱫᱟ ᱠᱟᱱᱟ᱾ ᱚᱱᱟ ᱜᱳᱞᱳᱠ ᱫᱷᱟᱸᱫᱟ ᱨᱮ ᱟᱵᱚ ᱥᱟᱢᱵᱟᱣ ᱠᱟᱛᱮ ᱟᱛᱳ ᱪᱮᱛᱟᱱ ᱟᱛᱳ ᱨᱮ ᱢᱤᱫᱴᱮᱱ ᱠᱟᱹᱭᱡᱟᱹ ᱠᱚ ᱥᱤᱨᱡᱟᱹᱣ ᱠᱟᱫᱟ᱾ ᱛᱮᱦᱮᱧ ᱵᱷᱟᱜᱮ ᱠᱟᱹᱢᱤᱢ ᱥᱟᱵ ᱟᱠᱟᱫ ᱥᱮ ᱚᱱᱟ ᱟᱛᱳ ᱨᱮ ᱚᱱᱠᱟᱱᱟᱜ ᱢᱤᱫᱴᱟᱝ ᱡᱩᱛᱩᱜᱼᱟ, ᱚᱱᱟ ᱞᱟᱹᱭ ᱠᱟᱹᱭᱡᱟᱹ ᱠᱚ ᱮᱛᱚᱦᱚᱵᱟ᱾ ᱚᱱᱟ ᱵᱩᱜᱤᱭᱟᱜ ᱡᱟᱦᱟᱸ ᱰᱟᱦᱟᱨ, ᱚᱱᱟ ᱠᱷᱚᱱ ᱫᱚ ᱢᱟᱹᱱᱢᱤ ᱠᱚ ᱥᱟᱦᱟᱜᱼᱟ᱾ ᱚᱱᱟ ᱞᱟᱹᱜᱤᱫ ᱛᱤᱧ ᱱᱮᱦᱚᱨ ᱟᱵᱚᱱᱟ, ᱟᱸᱫᱷᱟ ᱯᱟᱹᱛᱭᱟᱹᱣ ᱞᱮᱠᱟᱱ ᱱᱚᱝᱠᱟᱱ ᱵᱷᱟᱵᱽᱱᱟ ᱨᱮ ᱮᱠᱟᱞ ᱟᱞᱚᱵᱚᱱ ᱯᱟᱹᱛᱭᱟᱹᱜ ᱢᱟ᱾ ᱵᱟᱧᱪᱟᱣ ᱰᱟᱦᱟᱨ ᱫᱚ ᱢᱟᱹᱡᱷᱤ ᱟᱹᱨᱤ ᱰᱟᱦᱟᱨ, ᱵᱟᱧᱪᱟᱣ ᱰᱟᱦᱟᱨ ᱫᱚ ᱟᱵᱚᱨᱮᱱ᱾